ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱡᱳᱨᱮ ᱨᱟᱵᱟᱝ ᱮᱜᱼᱟᱭ ᱟᱞᱮ ᱥᱮᱫ ᱫᱚ᱾ ᱳ ᱵᱟᱵᱟ᱾ ᱫᱷᱩᱸᱫᱽᱞᱟᱹ ᱫᱷᱩᱸᱫᱽᱞᱟᱹ ᱯᱮ ᱧᱮᱞ ᱧᱟᱢ ᱫᱟᱲᱮᱭᱟᱜ ᱠᱟᱱᱟ ᱚᱱᱟ ᱯᱟᱹᱪᱷᱞᱟᱹ ᱥᱮᱫ ᱨᱮ᱾ ᱢᱟᱱᱮ ᱥᱤᱥᱤᱨ ᱫᱟᱜ ᱱᱚᱝᱠᱟ ᱧᱩᱨ ᱟᱠᱟᱱᱟ, ᱜᱟᱹᱰᱤ ᱠᱚᱢᱟ ᱯᱩᱨᱟᱹ ᱢᱟᱱᱮ ᱫᱟᱜ ᱯᱷᱤᱪᱠᱟᱹᱨᱟᱜ ᱞᱮᱠᱟ᱾ ᱟᱨ ᱨᱟᱪᱟ ᱠᱚᱦᱚᱸ ᱯᱩᱨᱟᱹ ᱚᱫᱟ ᱪᱟᱵᱟ ᱟᱠᱟᱱᱟ᱾ ᱯᱩᱨᱟᱹᱯᱩᱨᱤ᱾ ᱟᱹᱰᱤ ᱢᱩᱥᱠᱤᱞ᱾ ᱚᱱᱟ ᱠᱷᱟᱹᱛᱤᱨ ᱤᱧ ᱫᱚᱧ ᱩᱭᱩ ᱟᱠᱟᱱᱟ᱾ ᱥᱮᱛᱟᱜ ᱠᱷᱚᱱ ᱜᱤᱧ ᱩᱭᱩ ᱞᱮᱱᱟ, ᱤᱱᱟᱹ ᱩᱭᱩ ᱨᱮᱜᱮ ᱢᱮᱱᱟᱜᱼᱟ᱾ ᱟᱫᱚ ᱪᱟᱫᱚᱨ ᱵᱟᱹᱧ ᱚᱪᱚᱜ ᱠᱟᱜᱼᱟ᱾ ᱤᱧ ᱫᱚᱧ ᱠᱟᱹᱢᱤ ᱵᱟᱲᱟ ᱠᱮᱜᱼᱟ ᱥᱮ ᱠᱟᱹᱴᱤᱡ, ᱚᱱᱟ ᱠᱷᱟᱹᱛᱤᱨ ᱠᱟᱹᱴᱤᱡ ᱨᱟᱵᱟᱝ ᱦᱟᱸᱜ ᱠᱚᱢ ᱧᱚᱜ ᱟᱠᱟᱱ ᱛᱟᱭᱟ᱾ ᱟᱪᱪᱷᱟ, ᱴᱷᱤᱠ ᱜᱮᱭᱟ ᱛᱚᱵᱮ᱾ ᱠᱚᱢᱮᱱᱴ ᱥᱮᱱ ᱵᱚᱱ ᱪᱟᱞᱟᱜᱼᱟ᱾ ᱥᱟᱱᱛᱟᱲᱤ ᱵᱞᱚᱜ, ᱥᱟᱱᱛᱟᱲᱤ ᱵᱷᱤᱰᱤᱭᱳ, ᱱᱩᱠᱤᱱ ᱠᱤᱱ ᱤᱭᱟᱹ ᱠᱟᱜᱼᱟ, ᱚᱱᱟ ᱠᱩᱫᱩᱢ ᱨᱮᱱᱟᱜ ᱮᱱᱥᱚᱨ ᱫᱚ ᱦᱩᱲᱩ᱾ ᱚᱱᱮ ᱡᱮ ᱢᱤᱫᱴᱟᱝ ᱠᱩᱫᱩᱢ ᱛᱟᱦᱮᱸ ᱠᱟᱱ ᱫᱚ, ᱦᱳᱭ, ᱦᱳᱭ᱾ ᱚᱱᱟ ᱨᱮᱱᱟᱜ ᱮᱱᱥᱚᱨ ᱠᱤᱱ ᱞᱟᱹᱭ ᱠᱟᱜᱼᱟ ᱦᱩᱲᱩ᱾ ᱟᱪᱪᱷᱟ, ᱡᱤᱛᱞᱟᱞ ᱴᱩᱰᱩ, ᱟᱹᱰᱤ ᱱᱟᱯᱟᱭ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱟᱹᱰᱤ ᱟᱹᱰᱤ᱾ ᱞᱟᱭᱤᱵᱷ ᱨᱳᱥᱴᱚᱨ ᱢᱟᱨᱰᱤ ᱚᱡᱚᱭ, ᱦᱟᱭ ᱨᱮ ᱤᱧ ᱢᱟ ᱡᱩᱣᱟᱹᱱ ᱵᱮᱲᱟ ᱨᱮ, ᱫᱩᱞᱟᱹᱲ ᱜᱟᱛᱮ ᱫᱚ ᱛᱤᱱᱟᱹᱜ ᱥᱟᱺᱜᱤᱧ ᱨᱮ᱾ ᱞᱚᱵᱷ ᱥᱴᱳᱨᱤ ᱠᱚᱢᱮᱰᱤ ᱟᱹᱜᱩᱭ ᱵᱤᱱ᱾ ᱟᱪᱪᱷᱟ, ᱟᱪᱪᱷᱟ᱾ ᱦᱟᱭ ᱨᱮ ᱤᱧ ᱢᱟ ᱡᱩᱣᱟᱹᱱ ᱵᱮᱲᱟ ᱨᱮ, ᱫᱩᱞᱟᱹᱲ ᱜᱟᱛᱮ ᱫᱚ ᱛᱤᱱᱟᱹᱜ ᱥᱟᱺᱜᱤᱧ ᱨᱮ᱾ ᱞᱚᱵᱷ ᱥᱴᱳᱨᱤ ᱞᱮᱠᱟ ᱜᱮ ᱵᱩᱡᱷᱟᱹᱜ ᱠᱟᱱᱟ ᱯᱩᱨᱟᱹ ᱱᱚᱣᱟ ᱢᱟ᱾ ᱟᱹᱜᱩ ᱦᱩᱭᱩᱜᱼᱟ, ᱧᱮᱞ ᱦᱩᱭᱩᱜᱼᱟ᱾ ᱥᱚᱢᱟᱭ ᱦᱟᱸᱥᱫᱟ, ᱟᱹᱰᱤ ᱱᱟᱯᱟᱭ ᱫᱟᱫᱟ᱾ ᱟᱹᱰᱤ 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 ᱥᱟᱨᱦᱟᱣ᱾ ᱥᱟᱝᱠᱷᱤ ᱪᱚᱯᱤᱭᱟᱨ, ᱵᱷᱮᱨᱤ ᱤᱱᱴᱟᱨᱮᱥᱴᱤᱝ ᱵᱷᱤᱰᱤᱭᱳ ᱫᱟᱫᱟ, ᱥᱚᱸᱰᱮ ᱛᱟᱞᱟ ᱵᱩᱡᱷᱟᱹᱜ ᱠᱟᱱᱟ᱾ ᱵᱷᱮᱨᱤ ᱤᱱᱴᱟᱨᱮᱥᱴᱤᱝ ᱠᱤᱱ ᱵᱩᱡᱷᱟᱹᱣ ᱠᱟᱜᱼᱟ ᱱᱩᱠᱤᱱ ᱫᱚ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱢᱚᱝᱜᱚᱞ ᱢᱩᱨᱢᱩ, ᱟᱹᱰᱤ ᱱᱟᱯᱟᱭ ᱵᱤᱴᱤ ᱠᱟᱱᱟᱭ᱾ ᱟᱹᱰᱤ ᱱᱟᱯᱟᱭ ᱵᱤᱴᱤ ᱠᱟᱱᱟᱭ᱾ ᱟᱹᱰᱤ ᱱᱟᱯᱟᱭ᱾ ᱵᱤᱴᱤ ᱪᱮᱛᱟᱱ ᱨᱮ ᱱᱚᱣᱟ ᱠᱚᱢᱮᱱᱴ ᱥᱮᱴᱮᱨ ᱮᱱᱟ᱾ ᱦᱳᱭ᱾ ᱢᱟᱫᱷᱚ ᱦᱟᱸᱥᱫᱟ, ᱢᱟᱫᱷᱚ ᱦᱟᱸᱥᱫᱟ, ᱵᱮᱥ ᱫᱟᱫᱟ ᱟᱨ ᱦᱤᱞᱤ ᱟᱹᱰᱤ ᱱᱟᱯᱟᱭ ᱥᱚᱸᱰᱮ ᱛᱮᱞᱟ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱰᱤ ᱛᱤᱨᱤᱝ ᱵᱞᱚᱠ ᱠᱷᱚᱱ᱾ ᱥᱚᱸᱰᱮ ᱛᱮᱞᱟ ᱫᱚ ᱟᱞᱚᱵᱤᱱ ᱵᱟᱹᱜᱤᱭᱟ᱾ ᱟᱪᱪᱷᱟ, ᱞᱳᱣᱟᱰᱤ ᱟᱹᱛᱩ, ᱞᱳᱣᱟᱰᱤ ᱟᱹᱛᱩ, ᱱᱚᱣᱟ ᱫᱚ ᱦᱟᱸᱜ ᱛᱤᱨᱤᱝ ᱵᱞᱚᱠ, ᱵᱷᱚᱸᱡᱽ ᱫᱤᱥᱚᱢ, ᱟᱵᱚ ᱢᱚᱭᱩᱨᱵᱷᱚᱸᱡᱽ ᱰᱤᱥᱴᱨᱤᱠᱴ ᱛᱤᱨᱤᱝ ᱵᱞᱚᱠ᱾ ᱛᱚ ᱥᱚᱸᱰᱮ ᱛᱮᱞᱟ ᱵᱟᱹᱜᱤ ᱠᱟᱛᱷᱟ ᱠᱤᱱ ᱢᱟᱱᱟᱭᱮᱫᱼᱟ, ᱟᱞᱚᱵᱤᱱ ᱵᱟᱹᱜᱤᱭᱟ᱾ ᱵᱟᱝᱟ, ᱵᱟᱹᱞᱤᱧ ᱵᱟᱹᱜᱤᱭᱟ, ᱵᱚᱨᱚᱢ ᱫᱚᱨᱠᱟᱨ ᱯᱟᱲᱟᱜᱼᱟ ᱮᱨᱟ ᱛᱤᱧᱤᱧ ᱵᱟᱹᱜᱤᱭᱟ, ᱥᱚᱸᱰᱮ ᱛᱮᱞᱟ ᱵᱟᱹᱧ ᱵᱟᱹᱜᱤᱭᱟ᱾ ᱪᱮᱫ ᱮᱢ ᱞᱟᱹᱭ ᱠᱮᱜᱼᱟ? ᱤᱧᱮᱢ ᱵᱟᱹᱜᱤᱧᱟ? ᱵᱟᱝᱟ, ᱢᱟᱱᱮ ᱩᱠᱩᱨ ᱤᱭᱟᱹ ᱢᱟᱲᱟᱝ ᱫᱷᱟᱣ ᱞᱟᱝ ᱛᱮᱞᱟᱭᱮᱫ ᱛᱟᱦᱮᱸᱫᱼᱟ, ᱵᱟᱹᱜᱤ ᱠᱮᱜᱼᱟ ᱞᱟᱝ, ᱤᱧ ᱢᱟ ᱵᱟᱢ ᱵᱟᱹᱜᱤ ᱞᱤᱫᱤᱧᱟ ᱛᱚ᱾ ᱚᱱᱟ, ᱵᱟᱝᱟ, ᱮᱴᱟᱜ ᱥᱮᱱᱤᱧ ᱞᱟᱜᱟ ᱠᱮᱜᱼᱟ᱾ ᱵᱚᱨᱚᱢ ᱦᱟᱺᱰᱤ ᱯᱟᱹᱨᱣᱟᱹᱧ ᱵᱟᱹᱜᱤᱭᱟ᱾ ᱮᱨᱟ ᱫᱚ ᱵᱟᱹᱧ ᱵᱟᱹᱜᱤᱭᱟ᱾ ᱮᱨᱟ ᱫᱚ ᱥᱚᱸᱰᱮ ᱛᱮᱞᱟ ᱵᱟᱹᱧ ᱵᱟᱹᱜᱤᱭᱟ᱾ ᱦᱳᱭ, ᱥᱚᱸᱰᱮ ᱛᱮᱞᱟ ᱵᱟᱹᱧ ᱵᱟᱹᱜᱤᱭᱟ᱾ ᱟᱪᱪᱷᱟ, ᱨᱟᱭᱥᱮᱱ ᱢᱩᱨᱢᱩ, ᱵᱷᱮᱨᱤ ᱵᱷᱮᱨᱤ ᱱᱟᱭᱤᱥ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱥᱟᱨᱦᱟᱣ᱾ ᱥᱩᱱᱫᱚᱨ ᱢᱩᱨᱢᱩ, ᱵᱟᱦᱟᱫᱩᱨ ᱫᱟ, 2024 ᱵᱤᱥᱚᱭ ᱛᱮ ᱠᱚᱢᱮᱰᱤ ᱵᱷᱤᱰᱤᱭᱳ ᱟᱹᱜᱩᱭ ᱢᱮ᱾ 2024 ᱵᱤᱥᱚᱭ ᱛᱮ᱾ 24 ᱢᱟ ᱯᱟᱨᱚᱢᱚᱜ ᱠᱟᱱᱟ ᱪᱮᱛᱟ ᱥᱮ? ᱯᱟᱨᱚᱢᱚᱜ ᱠᱟᱱᱟ, ᱠᱚᱢᱮᱰᱤ ᱵᱷᱤᱰᱤᱭᱳ ᱟᱹᱜᱩ ᱠᱤᱱ ᱞᱟᱹᱭᱮᱜᱼᱟ᱾ ᱴᱷᱤᱠ ᱜᱮᱭᱟ, ᱟᱹᱜᱩ ᱦᱩᱭᱩᱜᱼᱟ, ᱧᱮᱞ ᱦᱩᱭᱩᱜᱼᱟ, ᱩᱭᱦᱟᱹᱨ ᱦᱩᱭᱩᱜᱼᱟ᱾ ᱟᱨ ᱱᱤᱛ ᱢᱟ ᱥᱤᱨᱤᱭᱟᱞ ᱟᱠᱟᱱᱟ, 31 ᱛᱟᱹᱨᱤᱠᱷ ᱫᱷᱟᱹᱵᱤᱡ ᱢᱟ ᱥᱤᱨᱤᱭᱟᱞ ᱛᱟᱹᱞᱤᱧ ᱟᱹᱞᱤᱧ ᱢᱟ ᱯᱨᱳᱜᱨᱟᱢ, ᱥᱮ ᱵᱟᱝᱟ? ᱟᱫᱚ ᱟᱹᱜᱩ ᱫᱟᱲᱮᱭᱟᱜᱼᱟ ᱞᱤᱧ ᱥᱮ ᱵᱟᱝ, ᱮᱱᱛᱮ ᱨᱮᱦᱚᱸ 2025 ᱥᱮᱴᱮᱨᱚᱜ ᱨᱮᱦᱚᱸ 2024 ᱨᱮᱱᱟᱜ ᱠᱚᱢᱮᱰᱤ ᱞᱤᱧ ᱟᱹᱜᱩᱭᱟ᱾ ᱦᱮᱸ, ᱱᱚᱣᱟ ᱫᱚᱞᱤᱧ ᱞᱟᱹᱭ ᱥᱚᱫᱚᱨ ᱠᱟᱜᱼᱟ, ᱪᱮ ᱵᱟᱝᱟ? ᱱᱚᱰᱮ ᱞᱤᱧ ᱩᱭᱦᱟᱹᱨ ᱫᱚᱦᱚᱭᱮᱫᱼᱟ, ᱥᱠᱨᱤᱱᱥᱚᱴ ᱤᱧ ᱢᱟᱨᱟᱣ ᱩᱛᱟᱹᱨᱟ, 2024 ᱨᱮᱱᱟᱜ ᱵᱷᱤᱰᱤᱭᱳ ᱫᱚ ᱦᱟᱸᱜ ᱞᱤᱧ ᱟᱹᱜᱩᱭᱟ ᱱᱤᱦᱟᱹᱛᱤ, ᱢᱤᱫ ᱫᱤᱱ ᱦᱟᱸᱜ ᱚᱠᱛᱚ ᱚᱰᱚᱠ ᱠᱟᱛᱮᱫ᱾ ᱟᱪᱪᱷᱟ, ᱪᱟᱵᱟᱭᱮᱱᱟ ᱱᱚᱣᱟ᱾ ᱱᱤᱭᱟᱹ ᱛᱟᱭᱚᱢ ᱵᱷᱤᱰᱤᱭᱳ ᱥᱮᱴᱮᱨ ᱟᱠᱟᱱᱟ ᱟᱪᱪᱷᱟ, ᱱᱚᱣᱟ BS ᱜᱚᱢᱠᱮ, ᱱᱚᱣᱟ ᱫᱚ ᱜᱚᱸᱜᱷᱟ ᱯᱟᱞᱮ, ᱛᱚᱜᱨᱟᱢ ᱥᱚᱢᱵᱟᱫ, ᱠᱩᱫᱩᱢ᱾ ᱚ, ᱟᱪᱪᱷᱟ, ᱟᱪᱪᱷᱟ᱾ ᱠᱩᱫᱩᱢ ᱨᱮ ᱚᱠᱟ ᱡᱮ ᱛᱟᱦᱮᱸ ᱠᱟᱱ ᱫᱚ, ᱱᱚᱣᱟ ᱫᱚ ᱜᱚᱸᱜᱷᱟ ᱯᱟᱞᱮ᱾ ᱜᱚᱸᱜᱷᱟ ᱥᱮ ᱦᱩᱲᱩ ᱥᱮ ᱢᱟᱹᱨᱤᱪ, ᱚᱱᱟ ᱢᱟ ᱦᱟᱸᱜ ᱵᱟᱹᱞᱤᱧ ᱵᱟᱲᱟᱭᱟ᱾ ᱟᱫᱚ ᱟᱯᱮ ᱡᱟᱦᱟᱸ ᱯᱮ ᱠᱚᱢᱮᱱᱴᱮᱜᱼᱟ, ᱚᱱᱟ ᱜᱮ ᱦᱟᱸᱜ ᱯᱟᱞᱮ᱾ ᱠᱩᱫᱩᱢ ᱨᱮᱱᱟᱜ ᱮᱱᱥᱚᱨ ᱱᱩᱠᱤᱱ ᱜᱚᱸᱜᱷᱟ ᱠᱤᱱ ᱞᱟᱹᱭ ᱠᱮᱜᱼᱟ, ᱦᱩᱭ ᱠᱚᱜᱼᱟ᱾ ᱠᱟᱹᱱᱦᱩᱨᱟᱢ ᱚᱯᱷᱤᱥᱤᱭᱟᱞ, ᱟᱹᱰᱤ ᱨᱳᱢᱟᱱᱴᱤᱠ ᱠᱚᱢᱮᱰᱤ, ᱟᱹᱰᱤ ᱟᱹᱰᱤ ᱥᱟᱨᱦᱟᱣ᱾ ᱥᱟᱨᱦᱟᱣ᱾ ᱦᱟᱸᱥᱫᱟ ᱵᱞᱚᱜᱥ, ᱱᱟᱭᱤᱥ᱾ ᱟᱹᱰᱤ ᱟᱹᱰᱤ ᱥᱟᱨᱦᱟᱣ᱾ ᱵᱤᱠᱨᱚᱢ ᱠᱤᱥᱠᱩ, ᱫᱩᱞᱟᱹᱲ ᱪᱤᱠᱷᱱᱟᱹ ᱠᱤᱱ ᱮᱢ ᱠᱟᱜᱼᱟ᱾ ᱟᱹᱵᱤᱱ ᱦᱚᱸ ᱫᱩᱞᱟᱹᱲ, ᱫᱤᱞ ᱥᱮ ᱫᱩᱞᱟᱹᱲ᱾ ᱫᱤᱞ, ᱦᱳᱭ᱾ ᱡᱩᱥᱩ ᱢᱟᱨᱰᱤ, ᱱᱚᱰᱮ ᱚᱞ ᱫᱤ ᱵᱮᱥᱴ BS ᱫᱟ᱾ ᱟᱹᱰᱤ ᱟᱹᱰᱤ ᱥᱟᱨᱦᱟᱣ᱾ ᱥᱚᱧᱡᱤᱛ ᱢᱟᱨᱰᱤ, ᱫᱟᱫᱟ ᱦᱤᱞᱤ ᱫᱚ ᱛᱤᱱᱟᱹᱝ ᱮ ᱯᱟᱲᱦᱟᱣ ᱟᱠᱟᱱᱟ? ᱮ ᱦᱮ᱾ ᱮ ᱵᱟᱯ ᱨᱮ᱾ ᱱᱚᱣᱟ ᱠᱟᱛᱷᱟ ᱢᱟ ᱟᱹᱰᱤ ᱫᱤᱱ ᱨᱮᱵᱚᱱ ᱨᱚᱯᱚᱲ ᱪᱷᱤᱸᱰᱟᱹᱣ ᱟᱠᱟᱱ ᱫᱚ᱾ ᱟᱫᱚ ᱚᱱᱟ ᱠᱚᱫᱚ ᱵᱟᱵᱚ ᱨᱚᱯᱚᱲᱟ, ᱱᱚᱣᱟ ᱠᱚᱫᱚ ᱱᱤᱛ ᱫᱚ ᱵᱟᱵᱚᱱ ᱨᱚᱯᱚᱲᱟ, ᱱᱚᱣᱟ ᱚᱞ ᱯᱟᱲᱦᱟᱣ ᱵᱤᱥᱚᱭ ᱫᱚ ᱱᱤᱛ ᱫᱚ, ᱵᱟᱥᱮ? ᱵᱟᱲᱟᱭ ᱠᱟᱜ ᱯᱮ, ᱠᱚᱲᱟ ᱦᱟᱺᱰᱤ ᱨᱤᱧ ᱪᱟᱹᱠᱨᱤ ᱠᱟᱜᱼᱟ᱾ ᱦᱳᱭ, ᱠᱚᱲᱟ ᱦᱟᱺᱰᱤ ᱨᱮ ᱱᱤᱛ ᱢᱟᱭ ᱪᱟᱹᱠᱨᱤ ᱠᱟᱜᱼᱟᱭ, ᱦᱮᱸᱫᱮ ᱴᱩᱠᱩᱡ ᱨᱮ, ᱦᱮᱸᱫᱮ ᱴᱩᱠᱩᱡ ᱨᱮ ᱪᱟᱹᱠᱨᱤ ᱠᱟᱜᱼᱟᱭ᱾ ᱟᱪᱪᱷᱟ, ᱥᱚᱵᱤᱛᱟ ᱢᱟᱨᱰᱤ, ᱵᱟᱹᱵᱩ ᱵᱟᱦᱟᱫᱩᱨ, ᱟᱹᱰᱤ ᱱᱟᱯᱟᱭ, ᱳᱭᱮᱥᱴ ᱵᱮᱝᱜᱚᱞ, ᱵᱷᱤᱞᱮᱡᱽ ᱡᱟᱹᱨᱠᱟᱹ, ᱵᱟᱹᱞᱤᱭᱟᱹᱵᱮᱲᱟ, ᱵᱟᱹᱞᱤᱭᱟᱹᱵᱮᱲᱟ, ᱵᱟᱹᱞᱤᱭᱟᱹᱵᱮᱲᱟ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱳᱭᱮᱥᱴ ᱵᱮᱝᱜᱚᱞ, ᱡᱟᱨᱠᱟ ᱵᱷᱤᱞᱮᱡᱽ, ᱦᱮᱸ, ᱡᱟᱨᱠᱟ ᱵᱟᱹᱞᱤᱭᱟᱹᱵᱮᱲᱟ᱾ ᱟᱪᱪᱷᱟ, ᱵᱟᱦᱟᱫᱩᱨ ᱫᱟᱫᱟ, ᱥᱟᱢᱩ ᱥᱚᱨᱮᱱ, ᱵᱟᱦᱟᱫᱩᱨ ᱫᱟᱫᱟ, ᱵᱟᱹᱦᱩ ᱠᱩᱞᱤᱭᱮᱭᱟ, ᱢᱮᱲᱦᱮᱫ ᱥᱟᱠᱚᱢ ᱨᱮ ᱪᱮᱫᱟᱜ ᱯᱮ ᱵᱟᱨ ᱛᱟᱦᱮᱱᱟ? ᱟᱨ ᱯᱞᱤᱡᱽ ᱫᱟᱫᱟ ᱟᱨ ᱦᱤᱞᱤ ᱨᱤᱯᱞᱟᱭ ᱵᱤᱱ᱾ ᱯᱮ ᱜᱟᱨ᱾ ᱯᱮ ᱜᱟᱨ ᱛᱟᱦᱮᱱᱟ ᱢᱮᱲᱦᱮᱫ ᱥᱟᱠᱚᱢ ᱨᱮ, ᱚᱱᱮ? ᱦᱮᱸ, ᱦᱳᱭ, ᱢᱮᱱᱟᱜᱼᱟ᱾ ᱪᱮᱫ ᱠᱷᱟᱹᱛᱤᱨ? ᱟᱹᱞᱤᱧ ᱢᱟ ᱵᱟᱹᱞᱤᱧ ᱵᱟᱲᱟᱭ ᱟᱠᱟᱫ, ᱡᱟᱦᱟᱸ ᱠᱚ ᱦᱚᱨᱚᱜ ᱟᱠᱟᱫ ᱞᱤᱧᱟ᱾ ᱯᱮᱭᱟ ᱠᱚ ᱜᱟᱨ ᱠᱟᱜᱼᱟ, ᱡᱮᱦᱩᱧ ᱟᱸᱡᱚᱢ ᱵᱟᱲᱟ ᱞᱮᱜᱼᱟ ᱚᱠᱟ ᱞᱮᱠᱟ ᱛᱟᱨ ᱯᱩᱨᱫᱷᱩᱞ ᱠᱚᱴᱷᱮᱡ ᱠᱷᱚᱡ᱾ ᱢᱟᱱᱮ, ᱚᱱᱮᱧ ᱦᱤᱲᱤᱧ ᱫᱷᱟᱨᱟ ᱠᱟᱜᱼᱟ, ᱩᱱᱟᱹᱜ ᱦᱟᱸᱜ ᱵᱟᱹᱞᱤᱧ ᱵᱟᱲᱟᱭ ᱜᱚᱫ ᱠᱟᱜᱼᱟ᱾ ᱢᱟᱱᱮ, ᱱᱚᱣᱟ ᱟᱵᱚ ᱚᱠᱟ ᱞᱮᱠᱟ, ᱵᱟᱝᱟ, ᱵᱟᱹᱧ ᱞᱟᱹᱭᱟ, ᱵᱷᱩᱞ ᱮᱢᱟᱱᱚᱜᱼᱟ, ᱟᱨᱦᱚᱸ ᱠᱷᱟᱨᱟᱯ ᱯᱮ ᱢᱚᱱᱮᱭᱟ, ᱵᱟᱭ ᱵᱟᱲᱟᱭ ᱨᱮᱦᱚᱸᱭ ᱞᱟᱹᱭᱮᱜᱼᱟᱭ᱾ ᱵᱟᱹᱧ ᱞᱟᱹᱭᱟ ᱱᱚᱣᱟ ᱫᱚ, ᱯᱩᱨᱟᱹ ᱵᱮᱥ ᱴᱷᱤᱠᱤᱧ ᱴᱷᱤᱠᱟᱹᱭ ᱠᱷᱟᱱ ᱫᱚᱧ ᱞᱟᱹᱭ ᱟᱯᱮᱭᱟ, ᱠᱤᱱᱛᱩ ᱱᱟᱥᱮ ᱱᱟᱥᱮ ᱫᱚᱧ ᱵᱟᱲᱟᱭᱟ, ᱚᱱᱟ ᱱᱟᱥᱮ ᱱᱟᱥᱮ ᱠᱷᱟᱹᱛᱤᱨ ᱵᱟᱹᱧ ᱞᱟᱹᱭᱮᱜᱼᱟ, ᱯᱟᱞᱮ ᱵᱷᱩᱞ ᱮᱢᱟᱱᱚᱜᱼᱟ᱾ ᱵᱟᱲᱟᱭᱟᱹᱧ, ᱢᱤᱫ ᱦᱚᱲᱮ ᱞᱟᱹᱭᱟᱫᱤᱧ ᱛᱟᱦᱮᱸᱜᱼᱟᱭ, ᱪᱮᱫ ᱪᱮᱫ ᱨᱮᱱᱟᱜ ᱱᱚᱣᱟ ᱟᱵᱚ ᱥᱟᱶᱛᱟ ᱨᱮᱱᱟᱜ ᱢᱮᱱᱟᱜ ᱠᱟᱜᱼᱟ, ᱵᱟᱹᱧ ᱞᱟᱹᱭᱟ ᱚᱱᱟ ᱫᱚ᱾ ᱠᱚᱢᱮᱱᱴ ᱠᱟᱛᱮᱫ ᱟᱹᱵᱤᱱ ᱜᱮ ᱞᱟᱹᱭ ᱵᱤᱱ, ᱫᱩᱥᱨᱟᱹ ᱫᱷᱟᱣ ᱨᱮᱞᱤᱧ ᱯᱟᱲᱦᱟᱣᱟ᱾ ᱥᱚᱨᱮᱱ ᱵᱟᱹᱵᱩ, ᱫᱟᱫᱟ ᱤᱭᱩᱴᱩᱵᱽ ᱨᱮ ᱥᱟᱱᱛᱟᱲᱤ ᱠᱟᱨᱴᱩᱱ ᱪᱟᱹᱞᱩᱜᱼᱟ ᱥᱮ ᱵᱟᱝ? ᱥᱟᱱᱛᱟᱲᱤ ᱠᱟᱨᱴᱩᱱ ᱪᱟᱹᱞᱩᱜᱼᱟ, ᱚᱠᱛᱚ ᱮᱢ ᱫᱚᱨᱠᱟᱨ᱾ ᱟᱹᱞᱤᱧᱟᱜ ᱪᱟᱹᱞᱩᱜ ᱠᱟᱱ ᱛᱟᱦᱮᱸᱫ, ᱟᱯᱮᱭᱟᱜ ᱪᱮᱫᱟᱜ ᱵᱟᱝ ᱪᱟᱹᱞᱩᱜ? ᱟᱹᱞᱤᱧᱟᱜ ᱪᱟᱹᱞᱩᱜ ᱠᱟᱱ ᱛᱟᱦᱮᱸᱫᱼᱟ, ᱱᱤᱛᱚᱜ ᱫᱚ ᱵᱟᱝ ᱪᱟᱹᱞᱩᱜ ᱠᱟᱱᱟ᱾ ᱠᱟᱨᱚᱱ ᱦᱩᱭᱩᱜ ᱠᱟᱱᱟ, ᱡᱟᱦᱟᱸ ᱛᱤᱱ ᱚᱠᱛᱚ ᱥᱟᱱᱛᱟᱲ ᱠᱟᱨᱴᱩᱱᱤᱧ ᱵᱮᱱᱟᱣᱮᱫ ᱛᱟᱦᱮᱸᱫᱼᱟ, ᱩᱱ ᱡᱚᱠᱷᱟᱜ ᱫᱚ BS entertainment comedy channel ᱫᱚ ᱵᱟᱝ ᱵᱮᱱᱟᱜ ᱠᱟᱱ ᱛᱟᱦᱮᱸᱫᱼᱟ᱾ ᱱᱚᱣᱟ BS entertainment comedy channel ᱨᱮᱜᱮ ᱚᱱᱟ ᱵᱷᱤᱛᱤᱨ ᱥᱮᱫ, ᱢᱟᱱᱮ ᱯᱩᱭᱞᱩ ᱯᱩᱭᱞᱩ ᱧᱮᱞ ᱯᱮ, ᱥᱟᱱᱛᱟᱲ ᱠᱟᱨᱴᱩᱱ ᱜᱮ ᱯᱮᱨᱮᱡ ᱟᱠᱟᱱᱟ᱾ ᱢᱮᱱᱫᱚ ᱠᱷᱟᱹᱞᱤ ᱥᱟᱱᱛᱟᱲ ᱠᱟᱨᱴᱩᱱ ᱵᱮᱱᱟᱜ ᱠᱟᱱ ᱛᱟᱦᱮᱸᱫ, ᱟᱯᱞᱳᱰᱚᱜ ᱠᱟᱱ ᱛᱟᱦᱮᱸᱫ, ᱵᱮᱱᱟᱜ ᱠᱟᱱ ᱛᱟᱦᱮᱸᱫ, ᱟᱯᱞᱳᱰᱚᱜ ᱛᱟᱦᱮᱸᱫ, ᱵᱷᱟᱹᱜᱤ ᱯᱩᱭᱥᱟᱹ ᱦᱤᱡᱩᱜ ᱠᱟᱱ ᱛᱟᱦᱮᱸᱫ, ᱧᱮᱞ ᱦᱚᱸᱠᱚ ᱧᱮᱞᱮᱫ ᱛᱟᱦᱮᱸᱫ, ᱠᱟᱨᱴᱩᱱ ᱛᱮᱜᱮ ᱠᱚ ᱴᱷᱤᱠᱟᱹ ᱞᱮᱫ ᱞᱤᱧᱟ᱾ ᱟᱹᱞᱤᱧ ᱱᱚᱣᱟ ᱛᱮᱞᱤᱧ ᱵᱚᱫᱚᱞ ᱮᱱᱟ ᱡᱚᱠᱷᱚᱱ, ᱚᱱᱟ ᱫᱚ ᱟᱫᱚ ᱤᱱᱠᱟᱹ ᱨᱮᱜᱮ ᱛᱟᱦᱮᱱᱟ᱾ ᱟᱫᱚ ᱚᱠᱚᱭᱟᱜ ᱢᱚᱱᱮ ᱚᱠᱟ ᱞᱮᱠᱟ, ᱟᱹᱞᱤᱧ ᱠᱟᱹᱴᱤᱡ ᱯᱷᱮᱥ ᱵᱷᱮᱞᱩ ᱵᱮᱱᱟᱣ ᱥᱟᱱᱟ ᱠᱮᱫ ᱞᱤᱧᱟ, ᱫᱤᱥᱚᱢ ᱦᱚᱲ ᱢᱟᱲᱟᱝ ᱨᱮ ᱠᱟᱹᱴᱤᱡ ᱠᱚ ᱴᱷᱤᱠᱟᱹ ᱧᱚᱜ ᱞᱤᱧ ᱢᱟ᱾ ᱟᱨ ᱠᱟᱨᱴᱩᱱ ᱛᱮᱫᱚ ᱪᱮᱫ, ᱠᱟᱨᱴᱩᱱ ᱵᱤᱱ ᱧᱮᱞ ᱠᱟᱜ, ᱚᱠᱚᱭ ᱦᱚᱲᱮ ᱵᱮᱱᱟᱣᱮᱫᱼᱟ ᱚᱠᱚᱭ ᱵᱟᱝ, ᱩᱱᱟᱹᱜ ᱫᱚ ᱵᱟᱝ ᱵᱟᱰᱟᱭᱚᱜᱼᱟ᱾ ᱛᱚ ᱢᱮᱱᱠᱷᱟᱱ ᱯᱩᱭᱥᱟᱹ ᱫᱚ ᱤᱱᱠᱚᱢᱚᱜᱼᱟ, ᱱᱚᱣᱟ ᱫᱚ ᱜᱮᱨᱮᱱᱴᱤ ᱜᱮᱭᱟ᱾ ᱯᱩᱭᱥᱟᱹ ᱤᱱᱠᱚᱢ ᱨᱮᱱᱟᱜ ᱢᱮᱱᱟᱜ ᱠᱷᱟᱱ ᱫᱚ ᱠᱟᱨᱴᱩᱱ ᱵᱮᱱᱟᱣ ᱯᱮ, ᱚᱱᱟ ᱦᱚᱸ ᱴᱷᱤᱠ ᱜᱮᱭᱟ᱾ ᱢᱟᱫᱷᱚ ᱦᱟᱸᱥᱫᱟ, ᱵᱮᱥ ᱫᱟᱫᱟ ᱟᱨ ᱦᱤᱞᱤ, ᱱᱟᱣᱟ ᱥᱟᱞ ᱨᱮ ᱟᱹᱛᱩ ᱵᱟᱹᱦᱩ ᱠᱩᱲᱤ ᱠᱚᱢᱮᱰᱤ ᱵᱷᱤᱰᱤᱭᱳ ᱵᱮᱱᱟᱣ ᱵᱤᱱ ᱟᱨ ᱦᱟᱹᱠᱩ ᱠᱚᱴᱟ 5 ᱜᱨᱟᱢ, 5 ᱠᱮᱡᱤ᱾ ᱟᱪᱪᱷᱟ, ᱦᱟᱹᱠᱩ ᱠᱚᱴᱟ 5 ᱠᱮᱡᱤ᱾ ᱦᱟᱹᱠᱩ ᱠᱚᱴᱟ ᱫᱚ ᱪᱮᱫ? ᱱᱟᱣᱟ ᱥᱟᱞ ᱨᱮ ᱪᱮᱫ ᱛᱟᱨ ᱦᱟᱸᱜ ᱡᱟᱹᱦᱩ, ᱦᱟᱹᱠᱩ ᱠᱚᱴᱟ 5 ᱠᱮᱡᱤ᱾ ᱦᱟᱹᱠᱩ᱾ ᱴᱷᱤᱠ ᱜᱮᱭᱟ, ᱧᱮᱞ ᱦᱩᱭᱩᱜᱼᱟ᱾ ᱚ, ᱦᱟᱹᱠᱩ ᱠᱟᱴᱟ 5 ᱠᱮᱡᱤ᱾ ᱚ, ᱟᱪᱪᱷᱟ, ᱟᱪᱪᱷᱟ, ᱦᱟᱹᱠᱩ ᱠᱟᱴᱟ᱾ ᱦᱳᱭ, 5 ᱠᱮᱡᱤ ᱠᱟᱛᱮᱫ ᱠᱤᱞᱳ ᱦᱟᱸᱜ ᱦᱟᱹᱠᱩ ᱠᱟᱴᱟ, ᱦᱮᱸ᱾ ᱴᱷᱤᱠ ᱜᱮᱭᱟ᱾ ᱵᱤᱠᱨᱚᱢ ᱠᱤᱥᱠᱩ, ᱵᱟᱹᱦᱩ ᱫᱟᱫᱟ ᱡᱚᱦᱟᱨ ᱜᱮ, ᱵᱳᱠᱟᱨᱳ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱢᱚᱧᱡᱩᱨᱤ ᱢᱤᱞᱚᱱ, ᱠᱚᱝᱠᱟ ᱠᱩᱠᱞᱤ ᱠᱷᱚᱱ ᱤᱧ ᱫᱚ ᱟᱢ ᱴᱷᱤᱠᱟᱹ ᱠᱟᱫ ᱢᱤᱭᱟᱹᱧ ᱫᱟᱫᱟ, ᱱᱚᱭᱟᱜᱨᱟᱢ ᱵᱞᱚᱠ, ᱳᱭᱮᱥᱴ ᱵᱮᱝᱜᱚᱞ᱾ ᱟᱪᱪᱷᱟ, ᱠᱚᱝᱠᱟ ᱠᱩᱠᱞᱤ ᱠᱷᱚᱱ, ᱱᱚᱜᱼᱚᱭ ᱱᱤᱛ ᱜᱮ ᱠᱟᱨᱴᱩᱱ ᱠᱟᱛᱷᱟ ᱵᱚᱱ ᱨᱚᱯᱚᱲ ᱠᱟᱱ ᱛᱟᱦᱮᱸᱫ, ᱢᱟᱱᱮ ᱠᱚᱝᱠᱟ ᱠᱩᱠᱞᱤ ᱵᱷᱤᱰᱤᱭᱳ ᱧᱮᱞ ᱠᱟᱛᱮ ᱱᱩᱠᱤᱱ ᱠᱤᱱ ᱴᱷᱤᱠᱟᱹ ᱠᱟᱜ ᱞᱤᱧᱟ᱾ ᱛᱚ ᱚᱱᱮ ᱚᱱᱠᱟ ᱠᱟᱛᱷᱟ᱾ ᱞᱟᱢᱵᱨᱟᱭ ᱢᱩᱨᱢᱩ, ᱞᱟᱢᱵᱨᱟᱭ, ᱵᱟᱫᱩ ᱫᱟᱫᱟ, ᱟᱢ ᱫᱚ ᱛᱤᱱᱟᱹᱜ ᱮᱢ ᱚᱞ ᱯᱟᱲᱦᱟᱣ ᱟᱠᱟᱱᱟ ᱟᱨ ᱦᱤᱞᱤ ᱦᱚᱸ ᱛᱤᱱᱟᱹᱜ ᱮ ᱚᱞ ᱯᱟᱲᱦᱟᱣ ᱟᱠᱟᱱᱟ? ᱤᱧ ᱜᱮ ᱞᱟᱢᱵᱨᱟᱭ ᱢᱩᱨᱢᱩ, ᱵᱮᱛᱱᱚᱴᱤ, ᱢᱚᱭᱩᱨᱵᱷᱚᱸᱡᱽ ᱠᱷᱚᱱ ᱞᱤᱧ ᱞᱟᱹᱭ᱾ ᱟᱨᱦᱚᱸ ᱤᱱᱟᱹ ᱚᱞ ᱯᱟᱲᱦᱟᱣ ᱠᱟᱛᱷᱟ ᱜᱮ᱾ ᱪᱮᱫᱟᱜ ᱱᱟ ᱵᱟᱹᱧ ᱪᱟᱹᱠᱨᱤ ᱞᱮᱜᱼᱟ ᱤᱱᱟᱹ ᱠᱷᱟᱱ? ᱚᱱᱟ ᱚᱞ ᱯᱟᱲᱦᱟᱣ ᱠᱟᱛᱷᱟ ᱠᱩᱞᱤ ᱠᱷᱟᱱ ᱜᱮ ᱢᱩᱥᱠᱤᱞ᱾ ᱢᱟᱱᱮ ᱥᱟᱹᱨᱤ ᱠᱟᱛᱷᱟ ᱞᱤᱧ ᱞᱟᱹᱭᱮᱜᱼᱟ, ᱱᱩᱠᱤᱱᱟᱜ ᱚᱞ ᱯᱟᱲᱦᱟᱣ ᱱᱤᱛ ᱢᱟ ᱦᱟᱸᱜ ᱦᱮᱸᱫᱮ ᱴᱩᱠᱩᱡ ᱨᱮᱠᱤᱱ ᱠᱟᱹᱢᱤᱭᱮᱜᱼᱟ᱾ ᱛᱚ ᱚᱞ ᱯᱟᱲᱦᱟᱣ ᱪᱟᱹᱠᱨᱤ ᱞᱤᱧ ᱧᱟᱢ ᱠᱟᱜᱼᱟ᱾ ᱞᱟᱹᱭ ᱦᱚᱸ ᱚᱡᱚᱛᱷᱟ ᱜᱮᱭᱟ᱾ ᱟᱪᱪᱷᱟ, ᱟᱹᱞᱤᱧᱟᱜ ᱚᱞ ᱯᱟᱲᱦᱟᱣ ᱦᱚᱸ ᱱᱤᱛ ᱢᱟ ᱠᱚᱢᱮᱰᱤ ᱞᱤᱧ ᱠᱚᱨᱟᱣᱮᱜᱼᱟ᱾ ᱠᱚᱢᱮᱰᱤ ᱢᱟ ᱚᱱᱠᱟ ᱢᱟ ᱮᱴᱟᱜ ᱠᱚ ᱦᱚᱸᱠᱚ ᱠᱚᱨᱟᱣᱮᱜᱼᱟ, ᱵᱤᱱ ᱚᱞ ᱯᱟᱲᱦᱟᱣ ᱦᱚᱸᱠᱚ ᱠᱚᱨᱟᱣᱮᱜᱼᱟ᱾ ᱢᱟᱱᱮ ᱠᱟᱹᱢᱤ ᱫᱚ ᱦᱟᱸᱜ ᱱᱤᱛ ᱫᱚ ᱥᱚᱢᱟᱱ ᱫᱷᱟᱨᱟ ᱜᱮᱭᱟ ᱵᱤᱱ ᱚᱞ ᱯᱟᱲᱦᱟᱣ ᱠᱚ ᱥᱟᱞᱟᱜ᱾ ᱟᱫᱚ ᱚᱱᱠᱟ ᱚᱞ ᱯᱟᱲᱦᱟᱣᱟᱜ ᱰᱤᱥᱟᱭᱤᱰ, ᱢᱟᱱᱮ ᱱᱚᱝᱠᱟ ᱵᱚᱱ ᱨᱚᱯᱚᱲ ᱠᱷᱟᱱ ᱢᱟ ᱟᱹᱰᱤ ᱜᱟᱱ ᱠᱟᱛᱷᱟ ᱩᱰᱩᱠᱚᱜᱼᱟ᱾ ᱟᱹᱰᱤ ᱜᱟᱱ, ᱚᱱᱟ ᱫᱚ ᱵᱟᱵᱚᱱ ᱨᱚᱯᱚᱲᱟ᱾ ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ, ᱠᱩᱞᱤ ᱞᱟᱹᱜᱤᱫ ᱛᱮ᱾ ᱞᱟᱭᱤᱵᱷ ᱨᱳᱥᱴᱟᱨ ᱢᱟᱨᱰᱤ, ᱥᱟᱱᱟᱢ ᱥᱟᱱᱛᱟᱲᱤ ᱥᱟᱨᱱᱟ ᱢᱟᱹᱱᱢᱤ ᱠᱚ ᱥᱟᱭ ᱥᱟᱭ ᱥᱟᱨᱦᱟᱣ᱾ ᱯᱟᱹᱨᱥᱤ ᱡᱤᱛᱠᱟᱹᱨ ᱢᱟᱦᱟ ᱨᱮ ᱟᱹᱞᱤᱧᱟᱜ ᱫᱩᱞᱟᱹᱲ ᱟᱯᱮ ᱴᱷᱮᱱ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱟᱹᱞᱤᱧ ᱟᱹᱰᱤ ᱟᱹᱰᱤ ᱥᱟᱨᱦᱟᱣ᱾ ᱟᱪᱪᱷᱟ, ᱡᱩᱜᱩ ᱢᱩᱨᱢᱩ, ᱵᱟᱫᱩ ᱫᱟᱫᱟ, ᱢᱤᱫᱴᱟᱝ 14 ᱪᱷᱟᱹᱲᱩᱭ ᱰᱟᱺᱜᱩᱣᱟᱹ ᱜᱚᱱᱚᱝ ᱵᱷᱤᱰᱤᱭᱳ ᱵᱮᱱᱟᱣ ᱵᱤᱱ ᱱᱤᱦᱟᱹᱛᱤ 2025 ᱨᱮ᱾ ᱤᱧ ᱢᱤᱥᱴᱟᱨ ᱡᱩᱜᱩ ᱢᱩᱨᱢᱩ, ᱩᱲᱤᱥᱥᱟ, ᱢᱚᱭᱩᱨᱵᱷᱚᱸᱡᱽ ᱠᱷᱚᱱ᱾ ᱮ ᱵᱟᱯᱟ, 14 ᱪᱷᱟᱹᱲᱩᱭ ᱵᱤᱡᱟᱛᱚᱲᱟ, ᱱᱚᱰᱮ ᱩᱲᱤᱥᱥᱟ ᱢᱚᱭᱩᱨᱵᱷᱚᱸᱡᱽ ᱵᱞᱚᱠ ᱵᱤᱡᱟᱛᱚᱲᱟ ᱠᱷᱚᱱ ᱠᱷᱤᱡᱩᱨᱤ ᱜᱨᱟᱢ ᱯᱚᱧᱪᱟᱭᱮᱛ, ᱢᱟᱫᱷᱟᱭ ᱠᱚᱪᱟ᱾ ᱟᱹᱰᱤ ᱨᱟᱹᱥᱠᱟᱹ ᱜᱮ ᱵᱩᱡᱷᱟᱹᱜ ᱢᱟ, ᱛᱚᱵᱮ ᱥᱚᱦᱮ ᱥᱚᱦᱮ ᱨᱮ ᱡᱚᱦᱟᱨ᱾ ᱮ ᱵᱟᱯᱟ, ᱚᱱᱟ 14 ᱪᱷᱟᱹᱲᱩᱭ ᱨᱮᱜᱮ ᱵᱚᱱ ᱟᱴᱠᱟᱣ ᱟᱠᱟᱱᱟ, ᱢᱟᱱᱮ 14 ᱪᱷᱟᱹᱲᱩᱭ ᱜᱚᱱᱚᱝ, ᱢᱟᱱᱮ ᱜᱚᱱᱚᱝ ᱛᱤᱱᱟᱹᱜ ᱴᱤ ᱜᱚᱱᱚᱝ ᱛᱚᱵᱮ? ᱩᱭᱦᱟᱹᱨ ᱜᱮ ᱵᱟᱝ ᱦᱤᱡᱩᱜ ᱠᱟᱱᱟ, ᱧᱮᱞ ᱟᱵᱚᱱ ᱦᱟᱸᱜ ᱚᱱᱟ᱾ ᱪᱚᱱᱫᱨᱚ ᱢᱳᱦᱚᱱ ᱦᱮᱢᱵᱨᱚᱢ, ᱟᱪᱪᱷᱟ, ᱟᱹᱞᱤᱧᱟᱜ ᱤᱭᱩᱴᱩᱵᱽ ᱨᱮ ᱠᱟᱹᱢᱤ ᱥᱟᱱᱟᱭᱮᱫ ᱞᱤᱧᱟ, ᱪᱮᱱᱮᱞ ᱪᱮᱫ ᱞᱮᱠᱟ ᱠᱚ ᱠᱨᱤᱭᱮᱴᱟ ᱵᱟᱹᱞᱤᱧ ᱵᱟᱰᱟᱭᱟ, ᱢᱮᱱᱠᱷᱟᱱ ᱟᱹᱰᱤ ᱜᱟᱱ ᱥᱮᱴᱤᱝ ᱢᱮᱱᱟᱜᱼᱟ, ᱟᱹᱵᱤᱱ ᱫᱚ ᱦᱮᱞᱯ ᱵᱤᱱ ᱮᱢᱚᱜᱼᱟ᱾ ᱱᱚᱣᱟ ᱠᱚ ᱵᱟᱨᱮᱛᱮ ᱨᱚᱯᱚᱲ ᱫᱚ ᱚᱲᱟᱜ ᱦᱮᱡ ᱠᱟᱛᱮ ᱰᱤᱥᱠᱚᱥ ᱦᱩᱭᱩᱜᱼᱟ, ᱱᱚᱣᱟ ᱠᱚᱢᱮᱱᱴ ᱪᱮᱛᱟᱱ ᱨᱮᱫᱚ ᱵᱟᱭ ᱜᱟᱱᱚᱜ ᱜᱮᱭᱟ᱾ ᱚᱲᱟᱜ, ᱡᱟᱦᱟᱸᱭ ᱦᱚᱸ, ᱛᱚ ᱢᱤᱫᱴᱟᱝ ᱜᱚᱢᱠᱮ ᱚᱱᱠᱟ ᱜᱮ, ᱢᱤᱫᱴᱟᱝ ᱫᱤᱞᱤᱯ ᱧᱩᱛᱩᱢᱟᱱ ᱜᱚᱢᱠᱮ ᱛᱟᱹᱠᱤᱱ, ᱩᱱᱠᱤᱱ ᱠᱤᱱ ᱟᱹᱰᱤ ᱜᱟᱱ ᱠᱤᱱ ᱢᱮᱥᱮᱡᱮᱜᱼᱟ, ᱟᱹᱞᱤᱧ ᱞᱤᱧ ᱨᱤᱯᱞᱟᱭᱮᱜᱼᱟ, ᱟᱹᱠᱤᱱ ᱠᱤᱱ ᱢᱮᱥᱮᱡᱮᱜᱼᱟ, ᱟᱹᱞᱤᱧ ᱞᱤᱧ ᱨᱤᱯᱞᱟᱭᱮᱜᱼᱟ᱾ ᱩᱱᱟᱹᱜ ᱢᱮᱥᱮᱡᱽ, ᱩᱱᱟᱹᱜ ᱨᱤᱯᱞᱟᱭ ᱵᱟᱝ ᱥᱚᱢᱵᱷᱚᱵᱚᱜᱼᱟ ᱟᱹᱞᱤᱧ ᱴᱷᱮᱡ᱾ ᱟᱹᱞᱤᱧ ᱫᱚ ᱫᱤᱱ ᱜᱮ ᱥᱩᱴᱤᱝ ᱟᱨ ᱵᱟᱠᱷᱟᱡ stage programme, shooting stage programme ᱫᱤᱱ ᱜᱮᱞᱤᱧ ᱥᱮᱱᱚᱜ ᱠᱟᱱᱟ᱾ ᱱᱚᱣᱟ ᱢᱟᱱᱮ ᱠᱚᱢᱮᱱᱴ ᱨᱤᱯᱞᱟᱭ ᱵᱟᱠᱷᱨᱟ ᱦᱚᱸ ᱚᱠᱛᱚ ᱵᱟᱝ ᱧᱟᱢᱚᱜᱼᱟ᱾ ᱟᱫᱚ ᱱᱚᱜᱼᱚ ᱱᱚᱣᱟ ᱵᱟᱠᱷᱨᱟ, ᱠᱚᱢᱮᱱᱴ ᱨᱤᱯᱞᱟᱭ ᱵᱟᱠᱷᱨᱟ ᱱᱚᱜᱼᱚᱭ ᱥᱚᱱᱰᱮ ᱛᱮᱞᱟ ᱞᱤᱧ ᱫᱚᱦᱚ ᱠᱟᱜᱼᱟ, ᱠᱚᱢᱮᱱᱴ ᱞᱤᱧ ᱯᱟᱲᱦᱟᱣᱟ᱾ ᱚᱲᱟᱜ ᱛᱮ ᱦᱤᱡᱩᱜ ᱛᱟᱵᱚᱱ ᱯᱮ, ᱡᱟᱦᱟᱸᱭ ᱡᱩᱫᱤ ᱮᱴᱠᱮᱴᱚᱬᱮ ᱯᱮ ᱵᱩᱡᱷᱟᱹᱣᱟ, ᱚᱲᱟᱜ ᱦᱮᱡ ᱠᱟᱛᱮᱫ ᱵᱚᱱ ᱫᱩᱲᱩᱵᱼᱟ᱾ ᱚᱲᱟᱜ ᱨᱮᱫᱚ ᱤᱱᱟᱹ ᱛᱟᱞᱟ ᱜᱷᱚᱱᱴᱟ ᱦᱚᱸ ᱴᱟᱭᱤᱢ ᱧᱟᱢᱚᱜᱼᱟ, ᱢᱮᱱᱠᱷᱟᱱ ᱚᱱᱠᱟ ᱠᱚᱢᱮᱱᱴ ᱛᱮ ᱯᱟᱲᱦᱟᱣ ᱨᱤᱯᱞᱟᱭ ᱫᱚ ᱵᱟᱭ ᱜᱟᱱᱚᱜᱼᱟ᱾ ᱵᱟᱵᱟ ᱮᱱᱴᱟᱨᱴᱮᱱᱢᱮᱱᱴ, ᱯᱩᱭᱞᱩ ᱨᱮ ᱫᱤᱥᱚᱢ ᱢᱩᱪᱟᱹᱫ ᱥᱨᱤᱞᱚᱝᱠᱟ ᱟᱹᱛᱩ ᱠᱷᱚᱱ ᱞᱟᱥᱟᱬᱦᱮᱫ ᱡᱚᱦᱟᱨ᱾ ᱟᱹᱛᱩ ᱛᱟᱞᱮ ᱵᱤᱱ, ᱟᱹᱞᱤᱧ ᱜᱮ ᱵᱟᱵᱟ ᱮᱱᱴᱟᱨᱴᱮᱱᱢᱮᱱᱴ ᱪᱮᱱᱮᱞ ᱯᱟᱦᱴᱟ ᱠᱷᱚᱱ᱾ ᱟᱪᱪᱷᱟ, ᱮᱱᱴᱟᱨᱴᱮᱱᱢᱮᱱᱴ ᱪᱮᱱᱮᱞ ᱯᱟᱦᱴᱟ ᱠᱷᱚᱱ ᱱᱮᱦᱚᱨ, ᱥᱚᱱᱰᱮ ᱛᱮᱞᱟ ᱫᱚ ᱟᱞᱚᱵᱤᱱ ᱵᱟᱹᱜᱤᱭᱟ᱾ ᱟᱪᱪᱷᱟ, ᱟᱹᱰᱤ ᱱᱟᱯᱟᱭ, ᱨᱟᱹᱥᱠᱟᱹ ᱜᱮ ᱵᱩᱡᱷᱟᱹᱜ ᱠᱟᱱᱟ᱾ ᱦᱮᱸ, ᱟᱵᱚᱣᱟᱜ ᱥᱟᱞᱟᱜ ᱥᱩᱠ ᱨᱟᱥᱮ ᱥᱩᱲ ᱵᱟᱹᱵᱨᱩ ᱟᱹᱭᱛᱤ ᱡᱚᱦᱟᱨ᱾ ᱟᱪᱪᱷᱟ, ᱡᱟᱦᱟᱸ ᱜᱚᱫ ᱟᱠᱟᱱ ᱜᱮ᱾ ᱛᱚ ᱱᱩᱠᱤᱱ ᱠᱤᱱ ᱞᱟᱹᱭᱮᱜᱼᱟ, ᱢᱟᱱᱮ ᱫᱤᱥᱚᱢ ᱢᱩᱪᱟᱹᱫ ᱥᱨᱤᱞᱚᱝᱠᱟ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱥᱨᱤᱞᱚᱝᱠᱟ ᱨᱮ ᱡᱩᱫᱤ ᱢᱮᱱᱟᱜ ᱵᱤᱱᱟ, ᱠᱚᱢᱮᱱᱴ ᱯᱟᱲᱦᱟᱣ ᱟᱞᱚᱵᱤᱱ ᱵᱟᱹᱜᱤᱭᱟ ᱢᱮᱱᱛᱮ᱾ ᱦᱳᱭ, ᱚᱱᱟ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱨᱟᱵᱚᱱ ᱚᱲᱟᱜ ᱡᱮ ᱦᱮᱱᱟᱜᱼᱟ ᱥᱮ ᱵᱟᱝᱟ, ᱚᱱᱟ ᱠᱟᱹᱴᱤᱡ ᱵᱟᱲᱟᱭ ᱦᱚᱪᱚ ᱞᱤᱧ ᱵᱤᱱ᱾ ᱨᱟᱵᱚᱱ ᱨᱮᱱ ᱡᱩᱫᱤ ᱜᱚᱲᱚᱢ ᱠᱚᱲᱟ ᱜᱚᱲᱚᱢ ᱠᱩᱲᱤ ᱠᱚ ᱢᱮᱱᱟᱜ ᱠᱚᱣᱟ, ᱠᱟᱹᱴᱤᱡ ᱚᱸᱰᱮ ᱠᱟᱹᱴᱤᱡ ᱨᱚᱯᱚᱲ ᱥᱟᱱᱟᱭᱮᱫ ᱞᱤᱧᱟ ᱩᱱᱠᱩ ᱥᱟᱞᱟᱜ᱾ ᱟᱹᱰᱤ ᱜᱟᱱ᱾ ᱟᱹᱰᱤ ᱜᱟᱱ, ᱢᱟᱱᱮ ᱨᱟᱵᱚᱱ ᱢᱤᱫᱴᱟᱝ ᱮ ᱛᱟᱦᱮᱸ ᱠᱟᱱᱟᱭ ᱥᱮ᱾ ᱟᱹᱰᱤ ᱡᱳᱨ ᱛᱮᱦᱮᱧ ᱫᱚᱧ ᱢᱟᱫᱟᱜ ᱧᱚᱜ ᱠᱟᱱᱟ᱾ ᱢᱟᱫᱟᱜ ᱧᱚᱜ ᱠᱟᱱᱟ, ᱱᱩᱠᱤᱱ ᱦᱚᱸᱠᱤᱱ ᱨᱩᱣᱟᱹ ᱧᱚᱜ ᱠᱟᱱᱟ᱾ ᱟᱪᱪᱷᱟ, ᱛᱟᱯᱚᱨᱮ ᱯᱟᱹᱨᱥᱤ ᱡᱤᱛᱠᱟᱹᱨ ᱢᱟᱦᱟ ᱨᱮ ᱦᱩᱞ ᱡᱚᱦᱟᱨ, ᱨᱩᱭᱦᱟᱹ ᱢᱟᱨᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚ ᱡᱟᱭᱦᱳᱠ, ᱟᱹᱰᱤ ᱵᱷᱟᱹᱜᱤ ᱠᱚᱢᱮᱱᱴ ᱠᱟᱜ ᱛᱟᱵᱚᱱᱟᱯᱮ᱾ ᱦᱳᱭ᱾ ᱟᱹᱰᱤ ᱵᱮᱥ ᱵᱩᱡᱷᱟᱹᱣᱮᱱᱟ᱾ 104 ᱮᱯᱤᱥᱳᱰ ᱨᱮᱱᱟᱜ ᱱᱚᱣᱟ ᱠᱚᱢᱮᱱᱴ ᱛᱟᱦᱮᱸ ᱠᱟᱱᱟ, ᱱᱚᱣᱟ ᱦᱟᱸᱜ 105 ᱨᱮᱞᱤᱧ ᱟᱲᱟᱜᱮᱜᱼᱟ ᱦᱟᱸᱜ᱾ ᱛᱚ ᱴᱷᱤᱠ ᱜᱮᱭᱟ ᱛᱚᱵᱮ, ᱤᱱᱠᱟᱹ ᱜᱮ, ᱦᱮᱸ᱾ ᱦᱳᱭ᱾ 10 ᱢᱤᱱᱤᱴ ᱢᱟ ᱦᱟᱸᱜ ᱯᱚᱞᱚᱢ ᱮᱱᱟ, ᱟᱫᱚ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱴᱷᱤᱠ ᱜᱮᱭᱟ, ᱢᱟ ᱛᱚᱵᱮ, ᱡᱚᱦᱟᱨ ᱜᱮ᱾ ᱡᱚᱦᱟᱨ᱾